ᱵᱷᱟᱸᱰᱟᱱ ᱵᱤᱱᱛᱤ 24 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱟᱸᱜᱟ ᱢᱟᱨᱥᱟᱞ ᱥᱟᱶᱛᱮ ᱯᱤᱞᱪᱩ ᱨᱮᱱ ᱜᱤᱫᱽᱨᱟᱹ ᱠᱚ ᱤᱲᱤ ᱮᱨᱵᱟ ᱜᱚᱰᱟ ᱥᱮᱱ ᱠᱟᱛᱮ ᱠᱚ ᱧᱮᱞ ᱠᱮᱫᱟ, ᱮᱴᱮᱫ ᱮᱥᱮᱫ ᱞᱮᱫ ᱨᱮᱦᱚᱸ ᱠᱚ ᱩᱱᱤ ᱢᱩᱨᱩᱢ ᱮᱸᱜᱟ ᱫᱚ ᱵᱟᱝ ᱜᱮᱠᱚ ᱴᱮᱠᱟᱣ ᱫᱟᱲᱮ ᱠᱟᱣᱫᱮᱭᱟ᱾ ᱪᱮᱫᱟᱜ ᱥᱮ ᱩᱱᱟᱹᱜ ᱠᱟᱛᱮ ᱦᱚᱸ ᱮᱱ ᱦᱤᱞᱳᱜ ᱦᱚᱸ ᱩᱱᱤ ᱫᱚ ᱧᱤᱫᱟᱹ ᱵᱮᱨ ᱨᱮ ᱦᱮᱡ ᱠᱟᱛᱮ ᱟᱨᱦᱚᱸ ᱟᱠᱚᱣᱟᱜ ᱚᱱᱟ ᱟᱨᱡᱟᱣ ᱟᱠᱟᱫ ᱠᱚ ᱤᱲᱤ ᱮᱨᱵᱟ ᱫᱚᱭ ᱦᱮᱲᱚ ᱟᱠᱟᱫ ᱛᱟᱠᱚᱣᱟ᱾ ᱩᱱᱨᱮ ᱩᱱᱠᱩ ᱫᱚ ᱚᱛ ᱨᱮᱱᱟᱜ ᱡᱟᱸᱜᱟ ᱯᱟᱸᱡᱟ ᱧᱮᱞ ᱠᱟᱛᱮ ᱠᱚ ᱯᱚᱨᱚᱠ ᱧᱟᱢ ᱠᱮᱫᱟ, ᱚᱠᱟ ᱦᱚᱨᱛᱮ ᱩᱱᱤ ᱢᱩᱨᱩᱢ ᱮᱸᱜᱟᱭ ᱵᱚᱞᱚᱱ ᱠᱟᱱᱟ᱾ ᱚᱱᱟ ᱫᱤᱥᱟᱹ ᱧᱟᱢ ᱠᱟᱛᱮ ᱩᱱᱠᱩ ᱫᱚ ᱯᱷᱟᱹᱫ ᱜᱟᱜ ᱨᱮᱱᱟᱜ ᱠᱚ ᱠᱩᱨᱩᱢᱩᱴᱩ ᱠᱮᱫᱟ, ᱪᱤᱠᱟᱹᱛᱮ ᱩᱱᱤ ᱢᱩᱨᱩᱢ ᱮᱸᱜᱟ ᱫᱚ ᱜᱚᱡᱮ ᱦᱩᱭᱩᱜᱼᱟ᱾ ᱟᱹᱰᱤ ᱩᱭᱦᱟᱹᱨ ᱵᱷᱟᱹᱵᱤᱛ ᱠᱟᱛᱮ ᱥᱟᱱᱟᱢ ᱠᱚᱛᱮ ᱠᱚ ᱜᱚᱴᱟ ᱠᱮᱫᱟ, ᱡᱟᱦᱟᱸ ᱴᱷᱮᱱ ᱩᱱᱤ ᱢᱩᱨᱩᱢ ᱮᱸᱜᱟᱭ ᱫᱚᱱ ᱯᱟᱨᱚᱢᱚᱜ ᱠᱟᱱᱟ, ᱚᱸᱰᱮ ᱥᱩᱞᱟᱹᱠ ᱵᱷᱚᱥᱟ ᱵᱤᱫ ᱦᱩᱭᱩᱜᱼᱟ᱾ ᱫᱚᱱ ᱞᱮᱠᱷᱟᱱ ᱜᱮᱭ ᱩᱱᱤ ᱢᱩᱨᱩᱢ ᱮᱸᱜᱟ ᱫᱚ ᱥᱩᱞᱟᱹᱠ ᱵᱷᱚᱥᱟ ᱨᱮᱱᱟᱜ ᱜᱚᱡᱟᱞ ᱛᱮᱜᱮᱭ ᱵᱷᱚᱥᱟ ᱜᱩᱡᱩᱜ ᱢᱟ ᱵᱟᱲᱮ᱾ ᱟᱫᱚ ᱠᱷᱟᱱ ᱚᱠᱟ ᱞᱮᱠᱟᱱ ᱴᱷᱮᱱ ᱵᱤᱫ ᱞᱮᱠᱷᱟᱱ ᱫᱚᱱ ᱯᱟᱨᱚᱢᱚᱜ ᱚᱠᱛᱚ ᱩᱱᱤ ᱫᱚ ᱟᱹᱰᱤ ᱥᱚᱦᱞᱮ ᱛᱮᱭ ᱵᱷᱚᱥᱟ ᱜᱩᱡᱩᱜᱼᱟ, ᱚᱱᱠᱟ ᱞᱮᱠᱟ ᱴᱷᱮᱱ ᱩᱱᱠᱩ ᱫᱚ ᱥᱩᱞᱟᱹᱠ ᱠᱚ ᱵᱤᱫ ᱠᱮᱫᱟ᱾ ᱟᱨ ᱚᱱᱟ ᱵᱤᱫ ᱠᱟᱛᱮ ᱜᱮ ᱩᱱᱠᱩ ᱫᱚ ᱤᱱᱟᱹ ᱦᱤᱞᱳᱜ ᱧᱤᱫᱟᱹ ᱫᱚ ᱚᱱᱟ ᱥᱩᱨ ᱧᱚᱜ ᱨᱮ ᱩᱠᱩ ᱨᱮ ᱟᱫᱚ ᱛᱟᱲᱟᱜ ᱨᱮᱠᱚ ᱛᱟᱦᱮᱸᱭᱮᱱᱟ᱾ ᱛᱟᱞᱟ ᱧᱤᱫᱟᱹ ᱵᱮᱨ ᱡᱟᱣ ᱞᱮᱠᱟᱜᱮ ᱢᱩᱨᱩᱢ ᱮᱸᱜᱟ ᱫᱚ ᱥᱩᱨ ᱨᱮ ᱫᱟᱱᱟᱝ ᱧᱚᱜ ᱴᱷᱟᱶ ᱨᱮ ᱩᱱᱤ ᱢᱟᱹᱱᱢᱤ ᱜᱤᱫᱽᱨᱟᱹ ᱫᱚᱦᱚ ᱦᱚᱴᱚ ᱠᱟᱛᱮ ᱩᱱᱤ ᱫᱚ ᱤᱲᱤ ᱮᱨᱵᱟ ᱜᱚᱰᱟ ᱥᱩᱨ ᱛᱮᱭ ᱦᱮᱡ ᱮᱱᱟ᱾ ᱡᱟᱣᱜᱮ ᱫᱚᱱ ᱯᱟᱨᱚᱢᱚᱜ ᱚᱸᱰᱮ ᱜᱮ ᱤᱱᱟᱹ ᱦᱤᱞᱳᱜ ᱦᱚᱸ ᱩᱱᱤ ᱫᱚ ᱠᱮᱲᱮᱯ ᱢᱮᱱᱛᱮ ᱫᱚᱱ ᱯᱟᱨᱚᱢ ᱠᱮᱫ ᱛᱮ ᱞᱮᱜᱮᱡ ᱞᱮᱜᱮᱡ ᱫᱟᱞᱠᱟᱣ ᱨᱟᱠᱟᱵᱚᱜ ᱤᱲᱤ ᱮᱨᱵᱟ ᱨᱮ ᱟᱹᱛᱤᱧᱚᱜ ᱮ ᱵᱟᱹᱭᱮᱱᱟ᱾ ᱢᱤᱫ ᱰᱚᱸᱰᱮᱠ ᱛᱮᱜᱮ ᱮᱱᱮ ᱵᱤ ᱦᱚᱸᱭ ᱵᱤ ᱜᱚᱫ ᱟᱠᱟᱱᱟ᱾ ᱚᱱᱠᱟᱱ ᱚᱠᱛᱚ ᱨᱮ ᱩᱱᱠᱩ ᱯᱤᱞᱪᱩ ᱨᱮᱱ ᱜᱤᱫᱽᱨᱟᱹ ᱠᱚᱫᱚ ᱩᱱᱤ ᱫᱚᱠᱚ ᱡᱷᱚᱲᱟ ᱜᱚᱫ ᱠᱟᱫᱮᱭᱟ᱾ ᱟᱨ ᱡᱷᱚᱲᱟ ᱠᱮᱫᱮ ᱠᱷᱟᱱ ᱩᱱᱤ ᱫᱚ ᱦᱟᱱᱮ ᱡᱟᱣ ᱚᱠᱟ ᱴᱷᱮᱱᱮ ᱫᱚᱱ ᱯᱟᱨᱚᱢᱚᱜ, ᱚᱸᱰᱮ ᱫᱟᱹᱲ ᱥᱮᱴᱮᱨ ᱠᱟᱛᱮᱭ ᱫᱚᱱ ᱜᱚᱫ ᱠᱟᱫᱟ᱾ ᱢᱮᱱᱠᱷᱟᱱ ᱢᱚᱞᱚᱝ ᱵᱟᱹᱲᱤᱡ, ᱤᱱᱟᱹ ᱦᱤᱞᱳᱜ ᱢᱟ ᱯᱤᱞᱪᱩ ᱨᱮᱱ ᱜᱤᱫᱽᱨᱟᱹ ᱠᱚ ᱚᱠᱟ ᱥᱮᱫ ᱛᱮ ᱩᱱᱤᱭ ᱫᱚᱱ ᱩᱰᱩᱠᱚᱜ, ᱚᱱᱟ ᱦᱚᱨ ᱨᱮ ᱟᱭᱛᱟᱱ ᱧᱮᱞ ᱠᱟᱛᱮ ᱥᱩᱞᱟᱹᱠ ᱵᱷᱚᱥᱟ ᱠᱚ ᱵᱤᱫ ᱟᱠᱟᱫᱟ᱾ ᱡᱚᱢ ᱵᱤ ᱟᱠᱟᱱ ᱠᱷᱟᱹᱛᱤᱨ ᱦᱚᱲᱢᱚ ᱦᱚᱸ ᱦᱟᱢᱟᱞ ᱧᱚᱜ ᱟᱠᱟᱱᱟ᱾ ᱚᱱᱟᱛᱮ ᱩᱱᱤ ᱫᱚ ᱫᱚᱱ ᱞᱮᱫ ᱨᱮᱦᱚᱸᱭ ᱚᱱᱟ ᱵᱤᱫ ᱟᱠᱟᱫ ᱥᱩᱞᱟᱹᱠ ᱵᱷᱚᱥᱟ ᱫᱚ ᱵᱟᱝ ᱮ ᱫᱚᱱ ᱯᱟᱨᱚᱢ ᱫᱟᱲᱮᱭᱟᱫᱟ᱾ ᱧᱩᱨ ᱮᱱᱟᱭ ᱥᱩᱞᱟᱹᱠ ᱪᱮᱛᱟᱱ ᱨᱮ᱾ ᱜᱚᱯᱪᱟᱣ ᱩᱨᱤᱡ ᱮᱱᱟ ᱥᱩᱞᱟᱹᱠ ᱵᱷᱚᱥᱟ ᱟᱭᱟᱜ ᱞᱟᱡ ᱨᱮ᱾ ᱯᱤᱞᱪᱩ ᱨᱮᱱ ᱜᱤᱫᱽᱨᱟᱹ ᱠᱚ ᱫᱟᱹᱲ ᱥᱮᱴᱮᱨ ᱠᱟᱛᱮ ᱩᱱᱤ ᱫᱚ ᱟᱫᱚ ᱠᱚ ᱫᱟᱞ ᱜᱚᱡ ᱠᱮᱫᱮᱭᱟ᱾ ᱫᱟᱱᱟᱝ ᱨᱮ ᱛᱟᱦᱮᱸ ᱠᱟᱱ ᱩᱱᱤ ᱢᱟᱹᱱᱢᱤ ᱜᱤᱫᱽᱨᱟᱹ ᱫᱚ ᱟᱡ ᱟᱭᱳ ᱚᱱᱠᱟ ᱠᱟᱛᱮ ᱠᱚ ᱜᱚᱡ ᱠᱮᱫᱮ ᱧᱮᱞ ᱠᱟᱛᱮ ᱵᱚᱛᱚᱨ ᱛᱮ ᱵᱟᱝ ᱮ ᱩᱰᱩᱠ ᱞᱮᱱᱟ᱾ ᱪᱮᱫᱟᱜ ᱥᱮ ᱩᱰᱩᱠ ᱞᱮᱱ ᱠᱷᱟᱱ ᱜᱮ ᱯᱟᱞᱮᱱ ᱟᱡ ᱦᱚᱸᱠᱚ ᱜᱚᱡ ᱥᱟᱞᱟ ᱜᱮ᱾ ᱚᱱᱟ ᱠᱚᱭ ᱩᱭᱦᱟᱹᱨ ᱟᱹᱪᱩᱨ ᱠᱮᱫ ᱛᱮ ᱞᱩᱠᱩᱫ ᱞᱩᱠᱩᱫ ᱞᱟᱢᱵᱮᱫ ᱩᱠᱩ ᱩᱱᱨᱮ ᱦᱤᱰᱤᱨ ᱦᱤᱰᱤᱨ ᱢᱮᱫ ᱫᱟᱜ ᱚᱸᱰᱮᱭ ᱡᱚᱨᱚᱭᱮᱫᱟ᱾ ᱢᱩᱨᱩᱢ ᱮᱸᱜᱟ ᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ ᱠᱚ ᱤᱲᱤ ᱮᱨᱵᱟ ᱡᱚᱢ ᱠᱩᱢᱵᱽᱲᱩ ᱠᱷᱟᱹᱛᱤᱨ ᱵᱷᱚᱥᱟ ᱜᱚᱡ ᱠᱮᱫᱮ ᱠᱷᱟᱱ ᱠᱚ, ᱟᱭᱤᱡ ᱛᱟᱦᱮᱸ ᱠᱟᱱ ᱩᱱᱤ ᱢᱟᱹᱱᱢᱤ ᱦᱚᱯᱚᱱ ᱫᱚ ᱮᱠᱟᱞ ᱟᱫᱚᱭ ᱴᱩᱣᱟᱹᱨ ᱩᱛᱟᱹᱨ ᱮᱱᱟ᱾ ᱩᱱᱨᱮ ᱩᱱᱤ ᱜᱤᱫᱽᱨᱟᱹ ᱫᱚ ᱟᱫᱚ ᱦᱚᱨᱤ ᱵᱤᱠᱚᱞ ᱜᱚᱴᱟᱭ ᱨᱟᱜ ᱟᱹᱪᱩᱨ ᱮᱫᱟ᱾ ᱤᱧ ᱫᱚ ᱵᱟᱵᱟ ᱤᱧ ᱫᱚᱧ ᱵᱟᱹᱱᱩᱜ ᱜᱮ, ᱤᱧ ᱫᱚ ᱵᱟᱵᱟ ᱟᱯᱩᱧ ᱵᱟᱹᱱᱩᱜ ᱜᱮ, ᱤᱧ ᱜᱮᱧ ᱵᱟᱵᱟ ᱥᱚᱥᱟᱢ ᱤᱧ ᱜᱮᱧ ᱟᱯᱩᱧ ᱵᱟᱵᱟ ᱜᱟᱰᱟ ᱜᱩᱛᱩᱨᱩ᱾ ᱤᱧ ᱫᱚ ᱵᱟᱵᱟ ᱜᱚᱧ ᱴᱩᱣᱟᱹᱨ ᱫᱚ ᱧᱩᱛᱩᱢ ᱩᱛᱟᱹᱨᱮ᱾ ᱤᱧ ᱫᱚ ᱵᱟᱵᱟ, ᱤᱧ ᱫᱚᱧ ᱵᱟᱹᱱᱩᱜ ᱜᱮ, ᱤᱧ ᱫᱚ ᱵᱟᱵᱟ ᱟᱯᱩᱧ ᱵᱟᱹᱱᱩᱜ ᱜᱮ, ᱤᱧ ᱫᱚᱧ ᱵᱟᱵᱟ ᱥᱚᱥᱟᱢᱟ ᱤᱧ ᱫᱚᱧ, ᱟᱯᱩᱧ ᱵᱟᱵᱟ ᱜᱟᱰᱟ ᱜᱩᱛᱩᱨᱩ᱾ ᱤᱧ ᱫᱚ ᱵᱟᱵᱟ ᱜᱚ ᱧᱩᱛᱩᱢ ᱨᱮ ᱩᱛᱟᱹᱨᱮᱱ᱾ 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 ᱨᱟᱜ ᱨᱟᱜ ᱛᱮ ᱚᱱᱠᱟ ᱜᱮ ᱩᱱᱤ ᱫᱚ ᱟᱫᱚ ᱴᱟᱴᱤ ᱡᱷᱟᱹᱨᱤ ᱡᱚᱞᱟ ᱫᱷᱟᱨᱮ ᱨᱮᱭ ᱥᱮᱴᱮᱨ ᱟᱠᱟᱱᱟ᱾ ᱚᱱᱠᱟᱱ ᱚᱠᱛᱚ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱚᱱᱛᱮ ᱠᱤᱱ ᱪᱟᱞᱟᱣ ᱞᱮᱱ ᱛᱟᱦᱮᱸᱫ᱾ ᱟᱫᱚ ᱠᱷᱟᱱ ᱩᱱᱨᱮ ᱩᱱᱠᱤᱱ ᱫᱚ ᱩᱱᱤ ᱨᱟᱜ ᱟᱹᱪᱩᱨᱮᱫ ᱢᱟᱹᱱᱢᱤ ᱜᱤᱫᱽᱨᱟᱹ ᱫᱚ ᱧᱟᱢ ᱠᱮᱫᱮ ᱛᱮ ᱚᱲᱟᱜ ᱛᱮᱠᱤᱱ ᱟᱹᱜᱩ ᱛᱚᱨᱟ ᱠᱮᱫᱮᱭᱟ᱾